ᱱᱟᱜ ᱧᱮᱞᱚᱜ ᱠᱟᱱᱟ ᱛᱟᱵᱚᱱ᱾ ᱥᱟᱫᱟ ᱥᱤᱫᱟᱹ ᱫᱷᱟᱨᱟ ᱜᱮ ᱞᱟᱭᱤᱴ ᱠᱚ ᱱᱟᱜ ᱛᱟᱵᱚᱱ ᱫᱤᱱᱮ ᱧᱤᱫᱟᱹ᱾ ᱱᱚᱜᱼᱚᱭ ᱧᱮᱞ ᱧᱚᱜ ᱯᱮ, ᱵᱟᱦᱟ ᱫᱚᱦᱚ ᱟᱠᱟᱱᱟ ᱛᱟᱵᱚᱱ᱾ ᱱᱚᱜᱼᱚᱭ ᱱᱚᱣᱟ ᱵᱟᱦᱟ ᱠᱚ ᱱᱟᱜ ᱠᱚ ᱫᱚᱦᱚᱭᱟ ᱛᱟᱵᱚᱱ᱾ ᱡᱷᱟᱲᱠᱷᱚᱸᱰ ᱨᱮᱱᱟᱜ ᱠᱚ ᱫᱚᱦᱚ ᱟᱠᱟᱫ, ᱫᱟᱜ ᱠᱚ ᱫᱚᱦᱚ ᱠᱟᱛᱮ ᱛᱟᱵᱚᱱ ᱚᱱᱟ ᱵᱟᱦᱟ ᱱᱟᱜ ᱠᱚ ᱫᱚᱦᱚᱭᱟ᱾ ᱟᱨ ᱟᱹᱰᱤ ᱱᱚᱣᱟ ᱛᱟᱵᱚᱱ ᱧᱮᱞ ᱧᱚᱜ ᱯᱮ, ᱯᱟᱱ, ᱢᱤᱴᱷᱟ ᱯᱟᱱ᱾ ᱪᱮᱫ ᱞᱮᱠᱟ ᱛᱟᱡᱟ ᱧᱮᱞᱚᱜ ᱠᱟᱱᱟ᱾ ᱯᱷᱟᱭᱟᱨ ᱯᱟᱱ, ᱢᱤᱴᱷᱟ ᱯᱟᱱ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱥᱚᱱᱚᱨ ᱵᱞᱚᱜ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱮᱱ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱨᱟᱭᱨᱚᱝᱯᱩᱨ ᱱᱟᱦᱟᱜ ᱵᱚ ᱦᱮᱡ ᱟᱠᱟᱱᱟ᱾ ᱟᱨ ᱛᱮᱦᱮᱧ ᱢᱟ ᱱᱟᱦᱟᱜ ᱵᱟᱲᱟᱭ ᱜᱮᱭᱟ ᱯᱮ, ᱵᱟᱦᱩᱰᱟ ᱨᱚᱛᱷᱚ ᱡᱟᱛᱨᱟ ᱠᱟᱱᱟ ᱛᱟᱵᱚᱱ᱾ ᱟᱨ ᱱᱚᱣᱟ ᱢᱟ ᱟᱵᱚᱣᱟᱜ ᱢᱟ ᱵᱟᱝ ᱠᱟᱱᱟ, ᱮᱱᱛᱮ ᱨᱮᱦᱚᱸ ᱛᱟᱵᱚᱱ ᱱᱤᱭᱟᱹ ᱵᱟᱨᱥᱤᱧ ᱠᱤᱪᱷᱩ ᱯᱨᱳᱜᱨᱟᱢ ᱠᱚ ᱱᱟᱦᱟᱜ ᱵᱟᱹᱱᱩᱜᱼᱟ ᱛᱟᱵᱚᱱ, ᱚᱱᱟ ᱠᱷᱟᱹᱛᱤᱨ ᱱᱟᱦᱟᱜ ᱵᱚ ᱦᱮᱡ ᱥᱮᱴᱮᱨ ᱟᱠᱟᱱᱟ᱾ ᱟᱨ ᱱᱚᱣᱟ ᱨᱚᱛᱷᱚ ᱡᱟᱛᱨᱟ ᱩᱯᱚᱞᱚᱠᱠᱷᱮ ᱛᱟᱵᱚᱱ ᱢᱤᱱᱟ ᱵᱟᱡᱟᱨ ᱠᱚ ᱱᱟᱦᱟᱜ ᱞᱟᱜᱟᱣ ᱟᱠᱟᱱᱟ᱾ ᱚᱱᱟ ᱠᱚᱜᱮ ᱱᱟᱦᱟᱜ ᱤᱧ ᱫᱮᱠᱷᱟᱣ ᱟᱯᱮᱭᱟ᱾ ᱚᱱᱠᱟ ᱢᱟ ᱢᱟᱲᱟᱝ ᱟᱜ ᱵᱷᱤᱰᱤᱭᱳ ᱨᱮᱯᱮ ᱧᱮᱞ ᱟᱠᱟᱫ ᱜᱮᱭᱟ ᱛᱟᱵᱚᱱ, ᱚᱱᱠᱟ ᱧᱤᱫᱟᱹ ᱜᱮ ᱱᱟᱦᱟᱜ ᱤᱧ ᱫᱮᱠᱷᱟᱣᱟᱫ ᱯᱮᱭᱟ ᱛᱟᱵᱚᱱ ᱪᱮᱫ ᱪᱮᱫ ᱢᱤᱱᱟ ᱵᱟᱡᱟᱨ ᱠᱚ ᱟᱨ ᱵᱟᱝ ᱱᱟᱦᱟᱜ ᱢᱮᱞᱟ ᱠᱚ ᱞᱟᱜᱟᱣ ᱟᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱡ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱱᱟᱦᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱢᱮᱞᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few moments later. ᱱᱚᱣᱟ ᱛᱟᱵᱚᱱ ᱧᱮᱞ ᱧᱚᱜ ᱯᱮ, ᱯᱟᱱ, ᱢᱤᱴᱷᱟ ᱯᱟᱱ᱾ ᱪᱮᱫ ᱞᱮᱠᱟ ᱛᱟᱡᱟ ᱧᱮᱞᱚᱜ ᱠᱟᱱᱟ᱾ ᱯᱷᱟᱭᱟᱨ ᱯᱟᱱ, ᱢᱤᱴᱷᱟ ᱯᱟᱱ᱾ ᱯᱩᱨᱟᱹ 10 ᱴᱟᱠᱟ ᱛᱟᱵᱚᱱ ᱱᱚᱣᱟ ᱠᱚᱫᱚ᱾ ᱟᱨ ᱱᱟᱦᱟᱜ ᱚᱱᱠᱟ ᱱᱟᱦᱟᱜ ᱯᱷᱤᱠᱥ ᱴᱷᱤᱠ ᱟᱠᱟᱫ ᱠᱤᱱ᱾ ᱟᱨ ᱚᱱᱠᱟ ᱜᱮ ᱱᱟᱦᱟᱜ ᱟᱹᱰᱤ ᱞᱮᱠᱟᱱᱟᱜ ᱥᱟᱢᱟᱱ ᱠᱚ ᱱᱟᱦᱟᱜ ᱠᱚ ᱟᱹᱜᱩ ᱟᱠᱟᱫᱼᱟ᱾ ᱫᱮᱠᱷᱟᱣ ᱟᱯᱮ ᱠᱟᱹᱱᱟᱹᱧ ᱛᱟᱵᱚᱱ ᱱᱟᱦᱟᱜ᱾ ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ ᱢᱟ᱾ ᱱᱚᱝᱠᱟ ᱦᱚᱲ ᱠᱚᱫᱚ ᱯᱩᱨᱟᱹ ᱱᱟᱦᱟᱜ ᱠᱚ ᱦᱤᱡᱩᱜ ᱠᱟᱱᱟ ᱱᱤᱛᱚᱜ ᱠᱷᱚᱱᱟᱜ ᱜᱮ᱾ ᱦᱚᱲ ᱠᱚᱫᱚ ᱛᱟᱵᱚᱱ ᱦᱟᱱᱛᱮ ᱨᱮ ᱟᱹᱣᱨᱤ ᱠᱚ ᱦᱤᱡᱩᱜᱼᱟ᱾ ᱮᱱᱛᱮ ᱨᱮᱦᱚᱸ ᱢᱟᱱᱮ ᱱᱤᱛᱚᱜ ᱠᱷᱚᱱ ᱜᱮ ᱟᱹᱰᱤ ᱥᱚᱠᱛᱚ ᱚᱸᱰᱮ ᱡᱩᱫᱤ ᱱᱟᱦᱟᱜ ᱚᱨ ᱪᱟᱵᱟᱭᱮᱱᱟ, ᱛᱚᱵᱮ ᱫᱚ ᱱᱟᱦᱟᱜ ᱠᱚ ᱥᱟᱦᱚᱵᱼᱟ ᱪᱮ ᱱᱟᱦᱟᱜ ᱵᱟᱝ ᱱᱚᱣᱟ ᱢᱤᱱᱟ ᱵᱟᱡᱟᱨ ᱨᱮ, ᱚᱱᱟ ᱦᱚᱸ ᱱᱟᱦᱟᱜ ᱢᱟᱱᱮ ᱵᱟᱭ ᱵᱟᱲᱟᱭᱚᱜ ᱠᱟᱱᱟ ᱪᱮ ᱵᱟᱭ ᱴᱷᱤᱠᱟᱹᱜ ᱠᱟᱱᱟ ᱱᱟᱦᱟᱜ ᱛᱟᱵᱚᱱ, ᱦᱮᱸ ᱥᱮ᱾ ᱱᱚᱰᱮ ᱫᱚ ᱱᱟᱦᱟᱜ ᱛᱟᱵᱚᱱ ᱡᱟᱦᱟᱸ ᱛᱤᱱᱟᱹᱜ ᱜᱮ ᱟᱵᱚᱣᱟᱜ ᱡᱚᱢ ᱧᱩᱣᱟᱜ ᱠᱚ ᱢᱮᱱᱟᱜᱼᱟ, ᱟᱭᱢᱟ ᱞᱮᱠᱟᱱ, ᱡᱟᱦᱟᱸ ᱞᱮᱠᱟ ᱛᱟᱵᱚᱱ ᱱᱚᱜᱼᱚᱭ ᱨᱟᱡᱽ ᱠᱟᱪᱚᱨᱤ ᱪᱟᱴ, ᱚᱱᱟ ᱥᱟᱶᱛᱮ ᱱᱚᱜᱼᱚᱭ ᱵᱚᱴᱚᱨ ᱯᱟᱣ ᱵᱷᱟᱹᱡᱤ, ᱟᱹᱞᱩ ᱴᱤᱠᱤ ᱪᱟᱴ, ᱟᱭᱢᱟ ᱞᱮᱠᱟᱱ ᱛᱟᱵᱚᱱ ᱱᱚᱰᱮ ᱟᱭᱴᱮᱢ ᱠᱚ ᱱᱟᱦᱟᱜ ᱱᱩᱠᱩ ᱜᱚᱢᱠᱮ ᱛᱟᱠᱚ ᱱᱟᱦᱟᱜ ᱠᱚ ᱤᱭᱟᱹ ᱟᱠᱟᱜᱼᱟ᱾ आप कहाँ से आए हो भाई? हैं? कहाँ? राजस्थान। ᱨᱟᱡᱚᱥᱛᱷᱟᱱ᱾ ᱟᱪᱪᱷᱟ, ᱱᱩᱠᱩ ᱫᱚ ᱱᱟᱦᱟᱜ ᱨᱟᱡᱚᱥᱛᱷᱟᱱ ᱠᱷᱚᱱᱟᱜ ᱠᱚ ᱥᱮᱴᱮᱨ ᱟᱠᱟᱱᱟ ᱛᱟᱵᱚᱱ᱾ ᱡᱟ ᱦᱳ, ᱱᱚᱣᱟ ᱟᱹᱰᱤ ᱢᱟᱱᱮ ᱵᱟᱨᱚ ᱵᱚᱨᱚᱱᱟᱜ ᱟᱭᱴᱮᱢ ᱠᱚ ᱱᱟᱦᱟᱜ ᱠᱚ ᱱᱚᱝᱠᱟᱱᱟᱜ ᱠᱚ ᱵᱮᱱᱟᱣ ᱟᱠᱟᱫᱼᱟ, ᱚᱱᱟ ᱥᱟᱶᱛᱮ ᱫᱤᱥᱚᱢ ᱦᱚᱲ ᱠᱷᱚᱱᱟᱜ ᱠᱚ ᱡᱚᱢ ᱦᱚᱪᱚᱭᱮᱫ ᱠᱚᱣᱟ ᱛᱟᱵᱚᱱ᱾ ᱱᱚᱣᱟ ᱛᱟᱨᱟ ᱧᱮᱞ ᱧᱚᱜ ᱯᱮ, ᱱᱚᱝᱠᱟᱱᱟᱜ ᱠᱚᱯᱮ ᱡᱚᱢ ᱵᱟᱲᱟ ᱟᱠᱟᱫᱼᱟ ᱪᱮ ᱵᱟᱝᱟ? ᱧᱮᱞ ᱯᱮ, ᱧᱮᱞ ᱨᱮᱦᱚᱸ ᱧᱮᱞ ᱛᱟᱵᱚᱱ ᱯᱮ᱾ ᱟᱫᱚ ᱧᱮᱞ ᱠᱚᱛᱮ ᱦᱚᱸ ᱛᱟᱵᱚᱱ ᱢᱚᱱᱮ ᱠᱚ ᱥᱟᱱᱛᱤ ᱯᱮ, ᱦᱮᱸ ᱥᱮ? ᱟᱹᱰᱤ ᱢᱟᱱᱮ ᱵᱷᱮᱜᱟᱨ ᱵᱷᱮᱜᱟᱨ ᱛᱚ᱾ ᱟᱨ ᱱᱤᱛᱚᱜ ᱡᱟᱦᱟᱱᱟᱜ ᱯᱮ ᱧᱮᱞᱟ ᱛᱟᱵᱚᱱ, ᱱᱚᱰᱮ ᱫᱚ ᱠᱨᱟᱯᱷᱴ ᱵᱟᱡᱟᱨ ᱠᱟᱱᱟ, ᱠᱨᱟᱯᱷᱴ ᱯᱷᱮᱢᱟᱥ ᱟᱨ ᱥᱮᱞ ᱛᱟᱵᱚᱱ᱾ ᱴᱷᱤᱠ ᱜᱮᱭᱟ, ᱱᱚᱰᱮᱱᱟᱜ ᱵᱟᱹᱧ ᱫᱮᱠᱷᱟᱣ ᱟᱠᱟᱫ ᱵᱚᱱᱟ, ᱱᱚᱰᱮᱱᱟᱜ ᱤᱧ ᱫᱮᱠᱷᱟᱣ ᱧᱚᱜ ᱟᱯᱮ ᱛᱟᱵᱚᱱ᱾ ᱪᱮᱫ ᱠᱚ ᱱᱟᱜ ᱱᱚᱰᱮᱱᱟᱜ ᱠᱚ, ᱟᱹᱞᱩ ᱠᱚ, ᱠᱚᱵᱤ ᱠᱚ, ᱵᱷᱩᱸᱰᱤ ᱠᱚ, ᱵᱤᱞᱟᱹᱛᱤ ᱠᱚ, ᱯᱮᱸᱭᱟᱡᱽ ᱠᱚ, ᱚᱱᱠᱟ ᱜᱮ ᱛᱟᱵᱚᱱ ᱟᱭᱢᱟ ᱞᱮᱠᱟᱱ ᱟᱭᱴᱮᱢ ᱠᱚ ᱱᱟᱜ᱾ ᱟᱨ ᱱᱚᱰᱮ ᱱᱟᱜ ᱠᱚ ᱤᱭᱟᱹ ᱟᱠᱟᱫ ᱱᱩᱠᱩ ᱚᱧᱡᱚᱞᱤ ᱠᱤᱪᱮᱱ ᱨᱮᱭᱟᱜ, ᱱᱚᱣᱟ ᱦᱚᱸ ᱱᱟᱜ ᱠᱨᱟᱯᱷᱴ ᱵᱟᱡᱟᱨ ᱵᱷᱤᱛᱤᱨ ᱨᱮᱜᱮ ᱛᱟᱵᱚᱱ ᱦᱤᱡᱩᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ᱾ ᱚᱱᱟ ᱥᱟᱶᱛᱮ ᱟᱭᱢᱟ ᱞᱮᱠᱟᱱ ᱥᱟᱢᱟᱱ ᱜᱮ ᱱᱟᱜ ᱱᱚᱰᱮ ᱱᱟᱜ ᱛᱟᱵᱚᱱ ᱧᱟᱢᱚᱜᱼᱟ᱾ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱠᱨᱟᱯᱷᱴ ᱵᱟᱡᱟᱨ ᱵᱷᱤᱛᱤᱨ ᱨᱮᱜᱮ ᱱᱟᱜ ᱤᱧ ᱵᱚᱞᱚ ᱟᱠᱟᱱᱟ ᱛᱟᱵᱚᱱ᱾ ᱱᱚᱜᱼᱚ ᱱᱚᱝᱠᱟ ᱰᱨᱮᱥ ᱠᱚ ᱱᱟᱜ ᱵᱚᱱ ᱧᱮᱞ ᱠᱷᱟᱱ ᱫᱚ ᱯᱩᱨᱟᱹ ᱠᱳᱣᱟᱞᱤᱴᱤ ᱠᱳᱣᱟᱞᱤᱴᱤᱭᱟᱜ ᱰᱨᱮᱥ ᱠᱚ ᱱᱟᱜ ᱛᱟᱵᱚᱱ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱠᱚ ᱟᱹᱰᱤ ᱪᱮᱦᱨᱟ ᱪᱮᱦᱨᱟ ᱛᱟᱵᱚᱱ ᱧᱮᱞᱚᱜ ᱠᱟᱱᱟ ᱧᱮᱞ ᱡᱚᱝ ᱠᱚᱦᱚᱸ᱾ ᱟᱨ ᱫᱟᱢ ᱠᱚᱫᱚ ᱱᱟᱜ ᱛᱟᱵᱚᱱ ᱚᱱᱮ ᱛᱟᱨᱟ 200, 350, ᱢᱟᱱᱮ ᱵᱟᱨᱭᱟ ᱥᱟᱨᱴ ᱱᱟᱜ ᱛᱟᱵᱚᱱ, ᱵᱟᱨᱭᱟ ᱫᱚᱛᱚ ᱨᱮ 350 ᱟᱨ ᱢᱤᱫᱴᱮᱱ ᱨᱮᱫᱚ ᱱᱟᱜ ᱛᱟᱵᱚᱱ 200 ᱴᱟᱠᱟ᱾ ᱟᱹᱰᱤ ᱪᱮᱦᱨᱟ᱾ ᱠᱩᱲᱤ ᱠᱚᱣᱟᱜ ᱥᱟᱢᱟᱱ ᱠᱚ ᱛᱟᱵᱚᱱ ᱧᱮᱞ ᱧᱚᱜ ᱯᱮ, ᱪᱩᱲᱤ ᱠᱚ ᱠᱷᱟᱥ ᱤᱫᱤ ᱠᱟᱛᱮ ᱛᱟᱵᱚᱱ ᱪᱩᱲᱤ ᱯᱩᱨᱟᱹ ᱥᱯᱮᱥᱟᱞ ᱪᱩᱲᱤ ᱧᱮᱞ ᱧᱚᱜ ᱯᱮ᱾ ᱯᱩᱨᱟᱹ ᱠᱳᱣᱟᱞᱤᱴᱤ ᱛᱟᱵᱚᱱ, ᱚᱠᱚᱭ ᱚᱠᱟ ᱞᱮᱠᱟᱱᱟᱜ ᱠᱩᱥᱤᱭᱟᱜ ᱠᱟᱱᱟ ᱚᱱᱠᱟᱱᱟᱜ ᱪᱩᱲᱤ ᱧᱮᱞ ᱯᱮ᱾ ᱰᱟᱹᱴᱩ ᱯᱷᱟᱹᱴᱩ ᱠᱚ ᱤᱫᱤ ᱠᱟᱛᱮ ᱛᱟᱵᱚᱱ ᱧᱮᱞ ᱧᱚᱜ ᱯᱮ᱾ ᱢᱚᱝᱜᱚᱞ ᱥᱩᱛᱨᱚ ᱠᱚ, ᱢᱟᱞᱟ ᱯᱷᱟᱞᱟ ᱠᱚ᱾ 150 ᱴᱟᱠᱟ ᱛᱟᱵᱚᱱ ᱱᱚᱣᱟ ᱨᱮᱱᱟᱜ ᱨᱮᱴ ᱫᱚ᱾ ᱱᱚᱣᱟ ᱛᱟᱨᱟ ᱛᱟᱵᱚᱱ ᱧᱮᱞ ᱧᱚᱜ ᱯᱮ, ᱱᱚᱜᱼᱚᱭ ᱪᱟ ᱧᱩᱣᱟᱜ᱾ ᱱᱚᱣᱟ ᱫᱚ ᱱᱟᱦᱟᱜ ᱛᱟᱵᱚᱱ ᱠᱟᱴ ᱨᱮᱱᱟᱜ ᱠᱟᱱᱟ᱾ ᱟᱞᱚ ᱯᱮ ᱵᱷᱟᱹᱵᱤᱭᱟ ᱛᱟᱵᱚᱱ ᱯᱞᱟᱥᱴᱤᱠ ᱫᱚ᱾ ᱱᱚᱣᱟ ᱡᱚᱛᱚ ᱱᱚᱣᱟ ᱠᱚᱫᱚ ᱠᱟᱴ ᱨᱮᱭᱟᱜ ᱠᱟᱱ ᱜᱮᱭᱟ᱾ ᱱᱚᱣᱟ ᱛᱟᱨᱟ ᱵᱚᱱ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱱᱚᱜᱼᱚ ᱱᱚᱣᱟ ᱡᱷᱩᱲᱤ ᱠᱚ ᱡᱚᱛᱚ᱾ ᱱᱚᱜᱼᱚ ᱱᱚᱣᱟ ᱛᱟᱵᱚᱱ ᱪᱮᱫ ᱠᱟᱱ ᱪᱚ ᱱᱟᱦᱟᱜ, ᱱᱚᱣᱟ ᱠᱚᱫᱚ ᱵᱟᱵᱚ ᱵᱟᱲᱟᱭᱟ ᱦᱮᱸ ᱥᱮ᱾ ᱡᱚᱛᱚ ᱚᱱᱟ ᱠᱟᱴ ᱠᱚᱨᱮᱱᱟᱜ ᱜᱮ ᱟᱭᱢᱟ ᱞᱮᱠᱟᱱ ᱠᱟᱴ ᱡᱤᱱᱤᱥ ᱠᱚᱜᱮ ᱢᱮᱱᱟᱜ ᱛᱟᱵᱚᱱ᱾ ᱚᱱᱟ ᱠᱚᱨᱮ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱣᱟ ᱫᱚ ᱱᱟᱦᱟᱜ ᱡᱚᱛᱚ ᱱᱚᱣᱟ ᱠᱨᱟᱯᱷᱴ ᱵᱟᱡᱟᱨ ᱵᱷᱤᱛᱤᱨ ᱨᱮᱜᱮ ᱛᱟᱵᱚᱱ ᱢᱮᱱᱟᱜᱼᱟ᱾ ᱦᱤᱡᱩᱜ ᱢᱟ ᱱᱚᱝᱠᱟ ᱜᱮ ᱛᱤᱱᱟᱹᱜ ᱫᱤᱱ ᱪᱚ ᱱᱟᱦᱟᱜ ᱞᱟᱜᱟᱣ ᱠᱚᱜᱼᱟ ᱛᱟᱵᱚᱱ ᱱᱚᱣᱟ ᱥᱟᱢᱟᱱ ᱠᱚ ᱦᱟᱛᱟᱣ ᱤᱫᱤ ᱢᱟ᱾ ᱟᱫᱚ ᱱᱚᱣᱟ ᱮᱠ ᱥᱮ ᱮᱠ ᱡᱤᱱᱤᱥ ᱛᱟᱵᱚᱱ ᱢᱮᱱᱟᱜᱼᱟ, ᱱᱚᱣᱟ ᱛᱟᱨᱟ ᱯᱮ ᱧᱮᱞ ᱫᱟᱲᱮᱭᱟᱜ ᱠᱟᱱ ᱜᱮᱭᱟ᱾ ᱯᱩᱨᱟᱹ ᱵᱟᱨᱚ ᱜᱩᱱ ᱱᱚᱜᱼᱚ ᱱᱚᱣᱟ ᱵᱷᱮᱜᱟᱨ ᱵᱷᱮᱜᱟᱨ ᱠᱷᱮᱞᱳᱱᱟ ᱠᱚ, ᱜᱤᱫᱽᱨᱟᱹ ᱠᱚᱣᱟᱜ ᱠᱚ ᱯᱩᱨᱟᱹ ᱢᱟᱱᱮ ᱵᱟᱨᱚ ᱵᱚᱨᱚᱱ ᱠᱷᱮᱞᱳᱱᱟ ᱛᱟᱵᱚᱱ, ᱮᱠ ᱥᱮ ᱮᱠ ᱛᱟᱵᱚᱱ ᱱᱚᱣᱟ ᱛᱟᱨᱟ ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱡᱩᱫᱤ ᱠᱚ ᱦᱮᱡᱼᱟ, ᱜᱤᱫᱽᱨᱟᱹ ᱢᱮᱥᱟ ᱠᱚ ᱦᱤᱡᱩᱜᱼᱟ ᱪᱮ, ᱛᱚ ᱟᱹᱰᱤ ᱞᱮᱠᱟᱱ ᱡᱤᱱᱤᱥ ᱱᱟᱜ ᱦᱟᱛᱟᱣ ᱥᱟᱱᱟ ᱠᱚᱣᱟ᱾ ᱛᱚ ᱰᱷᱮᱨ ᱫᱷᱟᱨᱟ ᱯᱩᱭᱥᱟᱹ ᱠᱚ ᱱᱟᱜ ᱥᱟᱵ ᱠᱟᱛᱮ ᱦᱤᱡᱩᱜ ᱢᱮ ᱛᱟᱵᱚᱱ᱾ ᱱᱚᱜᱼᱚᱭ ᱠᱩᱞᱟᱹᱭ ᱠᱟᱱᱟ, ᱱᱚᱣᱟ ᱠᱟᱴ ᱨᱮᱱᱟᱜ ᱛᱮᱜᱮ ᱱᱟᱜ ᱱᱚᱣᱟ ᱠᱩᱞᱟᱹᱭ ᱠᱚ ᱱᱟᱜ ᱠᱚ ᱵᱮᱱᱟᱣ ᱟᱠᱟᱫ ᱠᱚᱣᱟ, ᱦᱩᱰᱤᱧ ᱞᱟᱹᱴᱩ ᱚᱱᱠᱟ᱾ ᱦᱟᱱᱮ ᱜᱟᱹᱰᱤ ᱠᱚ ᱛᱟᱵᱚᱱ ᱚᱱᱮ ᱠᱟᱴ ᱨᱮᱱᱟᱜ ᱠᱟᱱ ᱜᱮᱭᱟ ᱚᱱᱟ ᱦᱚᱸ᱾ ᱚᱱᱠᱟ ᱜᱮ ᱛᱟᱵᱚᱱ ᱦᱟᱱᱮ ᱟᱭᱢᱟ ᱞᱮᱠᱟᱱ ᱡᱤᱱᱤᱥ ᱠᱚᱜᱮ ᱱᱟᱜ ᱠᱚ ᱟᱹᱜᱩ ᱥᱮᱴᱮᱨ ᱟᱠᱟᱫᱼᱟ ᱱᱩᱠᱩ᱾ ᱱᱚᱣᱟ ᱛᱟᱨᱟ ᱛᱟᱵᱚᱱ ᱧᱮᱞ ᱛᱟᱵᱚᱱ ᱯᱮ, ᱱᱚᱰᱮ ᱦᱟᱡᱽᱢᱚᱞᱟ ᱠᱚ, ᱥᱳᱯ ᱠᱚ ᱢᱮᱱᱟᱜᱼᱟ, ᱟᱭᱢᱟ ᱞᱮᱠᱟᱱ ᱛᱟᱵᱚᱱ ᱱᱚᱰᱮ ᱱᱟᱦᱟᱜ ᱧᱮᱞ ᱫᱟᱲᱮᱭᱟᱜ ᱠᱟᱱ ᱜᱮᱭᱟ ᱯᱮ ᱱᱚᱣᱟ ᱡᱤᱱᱤᱥ ᱠᱚ, ᱟᱭᱴᱮᱢ ᱠᱚ᱾ ᱟᱨ ᱦᱟᱡᱽᱢᱚᱞᱟ ᱛᱟᱵᱚᱱ ᱱᱟᱹᱠᱤᱱ ᱜᱚᱢᱠᱮ ᱛᱤᱠᱤᱱ ᱱᱟᱜ ᱠᱤᱱ ᱦᱟᱛᱟᱣ ᱠᱮᱜᱼᱟ ᱵᱟᱪᱮ? ᱱᱩᱠᱤᱱ 100 ᱴᱟᱠᱟ ᱛᱟᱵᱚᱱ, 100 ᱴᱟᱠᱟ ᱪᱮ? ᱦᱟᱡᱽᱢᱚᱞᱟ 100 ᱴᱟᱠᱟ ᱛᱟᱵᱚᱱ ᱱᱚᱣᱟ ᱫᱚ ᱱᱟᱦᱟᱜ᱾ ᱧᱮᱞ ᱧᱚᱜ ᱯᱮ, ᱱᱮᱜᱼᱮ ᱱᱤᱱᱟᱹᱜ ᱱᱟᱦᱟᱜ ᱛᱟᱵᱚᱱ 100 ᱴᱟᱠᱟ ᱯᱟᱲᱟᱜ ᱠᱟᱱᱟ᱾ ᱚᱱᱠᱟ ᱜᱮ ᱱᱟᱦᱟᱜ ᱛᱟᱵᱚᱱ ᱧᱮᱞ ᱧᱚᱜ ᱯᱮ ᱱᱚᱣᱟ ᱠᱚᱨᱮ ᱟᱭᱢᱟ ᱞᱮᱠᱟᱱᱟᱜ ᱚᱱᱠᱟ ᱜᱮ ᱱᱟᱦᱟᱜ ᱛᱟᱵᱚᱱ ᱟᱹᱰᱤ ᱜᱟᱱ ᱢᱟᱱᱮ ᱥᱟᱢᱟᱱᱟᱜ ᱠᱚ ᱟᱹᱜᱩ ᱟᱠᱟᱫ ᱛᱟᱵᱚᱱ᱾ ᱱᱚᱣᱟ ᱫᱚ ᱠᱩᱞᱤ ᱞᱮᱠᱚ ᱠᱷᱟᱱ ᱫᱚ ᱱᱟᱦᱟᱜ ᱵᱟᱲᱟᱭᱚᱜ ᱜᱮᱭᱟ ᱡᱮ ᱱᱚᱣᱟ ᱫᱚ ᱪᱮᱫ ᱵᱟᱠᱷᱨᱟ ᱠᱟᱱᱟ ᱛᱟᱵᱚᱱ, ᱱᱚᱣᱟ ᱫᱚ ᱪᱮᱫ ᱠᱟᱹᱢᱤ ᱨᱮ ᱞᱟᱜᱟᱜᱼᱟ, ᱪᱮ ᱱᱚᱣᱟ ᱠᱚᱫᱚ ᱛᱟᱵᱚᱱ ᱪᱮᱫ ᱠᱟᱹᱢᱤ ᱨᱮ ᱞᱟᱜᱟᱜ ᱛᱟᱵᱚᱱᱟ, ᱪᱮᱛᱟᱛ ᱠᱚᱪᱚᱝ ᱛᱟᱵᱚᱱ ᱚᱠᱟ ᱞᱮᱠᱟ ᱪᱚᱝ ᱧᱮᱞᱚᱜ ᱠᱟᱱᱟ, ᱚᱱᱟ ᱠᱚᱫᱚ ᱱᱟᱦᱟᱜ ᱵᱟᱵᱚ ᱵᱟᱲᱟᱭᱟ᱾ ᱨᱟᱱ ᱠᱚᱜᱮ ᱱᱟᱦᱟᱜ ᱛᱟᱵᱚᱱ ᱱᱚᱣᱟ ᱠᱚᱫᱚ ᱯᱟᱞᱮ ᱱᱟᱦᱟᱜ ᱧᱮᱞ ᱫᱟᱲᱮᱭᱟᱜ ᱠᱟᱱ ᱜᱮᱭᱟ ᱯᱮ᱾ ᱱᱚᱰᱮ ᱱᱟᱦᱟᱜ ᱡᱚᱛᱚ ᱚᱱᱟ ᱞᱤᱥᱴ ᱠᱚᱫᱚ ᱱᱟᱦᱟᱜ ᱠᱚ ᱮᱢ ᱟᱠᱟᱜᱼᱟ᱾ ᱱᱚᱰᱮ ᱡᱟᱦᱟᱸ ᱞᱮᱠᱟ ᱡᱤᱨᱟ ᱵᱚᱴᱤ, ᱟᱢ ᱪᱩᱨᱱᱚ, ᱜᱚᱴᱟ ᱜᱚᱴ, ᱢᱤᱴᱷᱟ ᱟᱢᱞᱟ, ᱟᱭᱢᱟ ᱞᱮᱠᱟᱱ ᱦᱤᱝ ᱵᱚᱴᱤ, ᱯᱩᱲᱤᱭᱟ ᱵᱚᱴᱤ, ᱚᱱᱠᱟ ᱟᱭᱢᱟ ᱞᱮᱠᱟᱱ ᱤᱭᱟᱹ ᱠᱚ ᱱᱟᱦᱟᱜ ᱛᱟᱵᱚᱱ ᱢᱮᱱᱟᱜᱼᱟ, ᱪᱩᱨᱱᱚ ᱯᱷᱩᱨᱱᱚ ᱠᱚ ᱤᱫᱤ ᱠᱟᱛᱮ᱾ ᱨᱟᱱ ᱠᱚ ᱱᱟᱦᱟᱜ ᱠᱚ ᱟᱹᱜᱩ ᱥᱮᱴᱮᱨ ᱟᱠᱟᱫ ᱛᱟᱵᱚᱱ᱾ ᱵᱟᱡᱽᱨᱟᱝ ᱵᱟᱬ ᱛᱟᱵᱚᱱ ᱧᱮᱞ ᱫᱟᱲᱮᱭᱟᱜ ᱠᱟᱱᱟ᱾ ᱱᱚᱣᱟ ᱠᱨᱟᱯᱷᱴ ᱵᱟᱡᱟᱨ ᱨᱮᱜᱮ ᱛᱟᱵᱚᱱ ᱱᱚᱣᱟ ᱦᱚᱸ ᱯᱟᱲᱟᱜ ᱠᱟᱱᱟ ᱡᱚᱛᱚ᱾ 100 ᱴᱟᱠᱟ ᱛᱮ ᱛᱟᱵᱚᱱ ᱱᱚᱣᱟ ᱢᱤᱫᱴᱟᱝ ᱤᱭᱟᱹ᱾ आज रात में लगाइए, सुबह तक आराम नहीं होगा, कल ही रिटर्न। ᱞᱟᱜᱟᱣ ᱦᱩᱭᱩᱜᱼᱟ ᱛᱟᱵᱚᱱ᱾ ᱚᱱᱟ ᱛᱟᱨᱟ ᱧᱮᱞ ᱧᱚᱜ ᱯᱮ ᱡᱮ ᱚᱠᱚᱭ ᱚᱱᱟ ᱡᱚᱦᱟ ᱠᱚ ᱦᱟᱹᱥᱩᱭᱟ, ᱴᱷᱚᱬᱮ ᱠᱚ ᱦᱟᱹᱥᱩᱭᱟ, ᱟᱨ ᱵᱟᱠᱷᱟᱱ ᱚᱱᱮ ᱫᱮᱭᱟ ᱥᱟ ᱛᱟᱵᱚᱱ, ᱚᱱᱟ ᱯᱟᱸᱡᱽᱨᱟ ᱯᱟᱸᱡᱽᱨᱟ ᱛᱮ ᱚᱱᱟ ᱠᱚ ᱦᱟᱹᱥᱩᱣᱟ, ᱫᱟᱹᱵᱤ ᱠᱚ ᱦᱟᱹᱥᱩᱣᱟ ᱛᱟᱵᱚᱱ, ᱟᱨ ᱵᱟᱠᱷᱟᱱ ᱦᱚᱴᱚᱜ ᱯᱟᱹᱪᱷᱞᱟᱹ ᱥᱟᱦᱟ ᱠᱚ ᱦᱟᱹᱥᱩᱣᱟ᱾ ᱛᱚ ᱱᱚᱜᱼᱚ ᱱᱚᱣᱟ ᱨᱟᱱ ᱵᱤᱱ ᱞᱟᱜᱟᱣ ᱞᱮᱠᱷᱟᱱ ᱛᱟᱵᱚᱱ ᱟᱡᱟᱜ ᱞᱟᱹᱭ ᱦᱤᱥᱟᱹᱵ ᱛᱮ ᱛᱟᱵᱚᱱ ᱜᱟᱯᱟ ᱠᱷᱟᱱ ᱜᱮ ᱛᱟᱵᱚᱱ ᱪᱟᱵᱟ ᱜᱚᱫᱚᱜᱼᱟ, ᱚᱱᱠᱟ ᱞᱟᱹᱭ, 100 ᱴᱟᱠᱟ ᱠᱟᱛᱮ ᱛᱟᱵᱚᱱ ᱱᱚᱣᱟ᱾ ᱴᱷᱤᱠ ᱜᱮᱭᱟ, ᱱᱚᱣᱟ ᱞᱟᱜᱟᱣ ᱠᱚᱜᱼᱟ ᱱᱟᱦᱟᱜ ᱱᱚᱝᱠᱟ ᱜᱮ ᱠᱤᱪᱷᱩ ᱫᱤᱱ ᱥᱮᱴᱮᱨᱚᱜ ᱢᱟ, ᱯᱩᱭᱥᱟᱹ ᱠᱚ ᱥᱟᱵ ᱠᱟᱛᱮ᱾ ᱱᱤᱛᱚᱜ ᱫᱚ ᱱᱟᱦᱟᱜ ᱱᱚᱰᱮ ᱵᱚ ᱥᱮᱴᱮᱨ ᱟᱠᱟᱱᱟ, ᱱᱚᱜᱼᱚᱭ ᱱᱟᱹᱠᱤᱡ ᱛᱟᱵᱚᱱ, 101 ᱱᱟᱹᱠᱤᱡ, ᱧᱮᱞ ᱫᱟᱲᱮᱭᱟᱜ ᱠᱟᱱ ᱜᱮᱭᱟ ᱯᱮ᱾ ᱵᱟᱨᱚ ᱵᱚᱨᱚ ᱱᱟᱹᱠᱤᱡ ᱧᱮᱞ ᱛᱮᱜᱮ ᱵᱤᱱ ᱢᱮᱱᱟ, ᱚᱠᱟᱧ ᱦᱟᱛᱟᱣᱟ ᱢᱮᱱᱛᱮ, ᱚᱱᱠᱟ ᱩᱛᱟᱹᱨ ᱟᱠᱚ ᱛᱟᱵᱚᱱ᱾ ᱠᱣᱟᱞᱤᱴᱤ ᱚᱱᱩᱥᱟᱨ ᱜᱮ ᱛᱟᱵᱚᱱ ᱱᱚᱣᱟ ᱠᱚᱢᱟ ᱫᱟᱢ ᱢᱟ ᱱᱟᱦᱟᱜ, ᱧᱮᱞ ᱫᱟᱲᱮᱭᱟᱜ ᱠᱟᱱ ᱜᱮᱭᱟ ᱯᱮ᱾ ᱦᱟᱱᱛᱮ ᱢᱟ ᱱᱟᱦᱟᱜ ᱪᱩᱲᱤ ᱠᱚᱜᱮ ᱢᱮᱱᱟᱜᱼᱟ, ᱚᱱᱟ ᱦᱚᱸ ᱯᱩᱨᱟᱹ ᱰᱤᱡᱟᱭᱤᱱ ᱰᱤᱡᱟᱭᱤᱱ ᱛᱟᱵᱚᱱ᱾ ᱱᱚᱜᱼᱚᱭ ᱧᱮᱞ ᱧᱚᱜ ᱯᱮ, ᱵᱟᱦᱟ ᱫᱚᱦᱚᱜ ᱠᱟᱱᱟ ᱛᱟᱵᱚᱱ᱾ ᱱᱚᱜᱼᱚᱭ ᱱᱚᱣᱟ ᱵᱟᱦᱟ ᱠᱚ ᱱᱟᱜ ᱠᱚ ᱫᱚᱦᱚᱭᱟ ᱛᱟᱵᱚᱱ᱾ ᱡᱟᱦᱟᱸ ᱞᱮᱠᱟ ᱱᱚᱰᱮ ᱱᱟᱜ ᱠᱚ ᱫᱚᱦᱚ ᱠᱟᱜᱼᱟ, ᱫᱟᱜ ᱠᱚ ᱫᱚᱦᱚ ᱠᱟᱛᱮ ᱛᱟᱵᱚᱱ ᱚᱱᱟ ᱵᱟᱦᱟ ᱱᱟᱜ ᱠᱚ ᱫᱚᱦᱚᱭᱟ᱾ ᱟᱨ ᱟᱹᱰᱤ ᱪᱮᱦᱨᱟ ᱛᱟᱵᱚᱱ ᱧᱮᱞᱚᱜᱼᱟ᱾ ᱟᱨ ᱱᱚᱜᱼᱚᱭ ᱱᱚᱣᱟ ᱠᱚ ᱧᱮᱞ ᱧᱚᱜ ᱯᱮ᱾ ᱟᱹᱰᱤ ᱱᱟᱯᱟᱭ ᱱᱟᱯᱟᱭ ᱛᱟᱵᱚᱱ᱾ ᱟᱹᱰᱤ ᱱᱟᱯᱟᱭ ᱱᱟᱯᱟᱭ ᱱᱚᱜᱼᱚᱭ ᱱᱚᱣᱟ ᱤᱭᱟᱹ ᱡᱤᱱᱤᱥ ᱠᱟᱱᱟ᱾ ᱟᱹᱰᱤ ᱪᱮᱦᱨᱟ ᱛᱟᱵᱚᱱ ᱧᱮᱞᱚᱜ ᱠᱟᱱᱟ ᱧᱮᱞ ᱡᱚᱝ ᱠᱚ᱾ ᱟᱨ ᱱᱩᱠᱩ ᱜᱮ ᱱᱟᱜ ᱠᱚ ᱯᱷᱩᱞᱟᱹᱜᱼᱟ ᱵᱟᱝ ᱫᱚ ᱛᱟᱵᱚᱱ᱾ ᱦᱮᱸ ᱥᱮ? ये क्या है भाई? ᱦᱮᱸ? ᱱᱚᱣᱟ ᱫᱚ ᱰᱮᱠᱳᱨᱮᱥᱚᱱ ᱞᱟᱹᱜᱤᱫ᱾ 10 ᱴᱟᱠᱟ ᱠᱟᱛᱮ ᱛᱟᱵᱚᱱ ᱢᱤᱫᱴᱟᱝ, कितना? 10 ᱨᱩᱯᱤᱭᱟ᱾ 10 ᱴᱟᱠᱟ ᱠᱟᱛᱮ ᱛᱟᱵᱚᱱ, ᱦᱮᱸ ᱪᱮ? ᱡᱩᱫᱤ ᱫᱟᱜ ᱨᱮᱯᱮ ᱮᱢᱟ ᱪᱮ, ᱱᱚᱜᱼᱚ ᱱᱚᱝᱠᱟ ᱛᱟᱵᱚᱱ ᱞᱟᱹᱴᱩᱜᱼᱟ, ᱱᱚᱝᱠᱟ ᱧᱮᱞ ᱫᱟᱲᱮᱭᱟᱜ ᱠᱟᱱ ᱯᱮ, ᱱᱚᱜᱼᱚᱭ ᱵᱟᱨᱚ ᱵᱚᱨᱚᱱ ᱠᱚᱞᱚᱨ ᱛᱟᱵᱚᱱ, ᱱᱚᱜᱼᱚ ᱱᱚᱝᱠᱟ ᱯᱩᱸᱰᱟᱜ, ᱱᱚᱜᱼᱚ ᱱᱚᱝᱠᱟ ᱥᱟᱥᱟᱝᱟᱜ, ᱟᱨ ᱵᱟᱠᱷᱟᱱ ᱱᱚᱜᱼᱚ ᱱᱚᱝᱠᱟ ᱛᱟᱵᱚᱱ, ᱱᱚᱣᱟ ᱠᱚᱜᱮ᱾ ᱧᱮᱞ ᱧᱚᱜ ᱯᱮ, ᱱᱚᱣᱟ ᱠᱚ ᱤᱫᱤ ᱧᱚᱜ ᱢᱟ, ᱟᱹᱰᱤ ᱪᱮᱦᱨᱟ ᱧᱮᱞᱚᱜ ᱠᱟᱱᱟ᱾ ᱦᱤᱡᱩᱜ ᱢᱟ ᱛᱟᱵᱚᱱ ᱱᱚᱝᱠᱟ ᱜᱮ᱾ ᱟᱨ और कितना दिन लगेगा? 25 तक। ᱟᱨ 25 ᱛᱟᱹᱨᱤᱠᱷ ᱛᱟᱵᱚᱱ ᱱᱟᱦᱟᱜ ᱞᱟᱜᱟᱣ ᱠᱚᱜᱼᱟ᱾ ᱥᱮᱴᱮᱨᱚᱜ ᱢᱟ ᱪᱮ, ᱢᱟᱱᱮ ᱫᱟᱢ ᱠᱚᱢᱟ ᱱᱟᱦᱟᱜ ᱛᱟᱵᱚᱱ ᱱᱟᱦᱟᱜ ᱤᱧ ᱞᱟᱹᱭᱟᱫ ᱯᱮᱜᱮ, ᱱᱚᱣᱟ 10 ᱴᱟᱠᱟ᱾ ये वाला कितना करके वाला? सब अलग अलग है, 100, 200, 150। ᱢᱟᱱᱮ 100 ᱴᱟᱠᱟ ᱛᱟᱵᱚᱱ, 100, 150, 200 ᱚᱱᱠᱟᱱᱟᱜ ᱛᱟᱵᱚᱱ᱾ ᱱᱚᱣᱟ ᱠᱚᱫᱚ ᱴᱷᱤᱠ ᱜᱮᱭᱟ, ᱥᱮᱴᱮᱨᱚᱜ ᱢᱟ ᱦᱮᱸ ᱪᱮ᱾ ᱟᱨ ᱱᱟᱦᱟᱜ ᱛᱟᱵᱚᱱ ᱤᱫᱤ ᱢᱟ ᱱᱚᱜᱼᱚᱭ ᱛᱟᱵᱚᱱ ᱱᱚᱣᱟ ᱦᱚᱸ ᱱᱟᱦᱟᱜ ᱯᱷᱩᱴᱟᱹᱜᱼᱟ᱾ ᱱᱚᱣᱟ ᱛᱟᱵᱚᱱ ᱱᱚᱜᱼᱚ ᱱᱚᱣᱟ ᱠᱟᱱ ᱜᱮᱭᱟ ᱛᱟᱵᱚᱱ, ᱱᱚᱝᱠᱟᱱᱟᱜ ᱠᱟᱱ ᱜᱮᱭᱟ᱾ ᱡᱩᱫᱤ ᱫᱟᱜ ᱨᱮ ᱱᱟᱦᱟᱜ ᱮᱢ ᱠᱮᱜᱼᱟ ᱪᱮ, ᱱᱚᱜᱼᱚᱭ ᱛᱟᱵᱚᱱ ᱯᱷᱩᱴᱟᱹᱜᱼᱟ ᱛᱟᱵᱚᱱ, ᱱᱚᱜᱼᱚᱭ ᱱᱚᱝᱠᱟ ᱧᱮᱞᱚᱜᱼᱟ᱾ ᱛᱤᱱᱟᱹᱜ ᱛᱟᱵᱚᱱ ᱪᱮᱦᱨᱟ ᱧᱮᱞᱚᱜ ᱠᱟᱱᱟ, ᱧᱮᱞ ᱧᱚᱜ ᱯᱮ᱾ ᱱᱚᱣᱟ ᱠᱚ ᱡᱚᱛᱚ ᱫᱟᱜ ᱨᱮ ᱱᱟᱦᱟᱜ ᱱᱚᱣᱟ ᱠᱚᱫᱚ ᱮᱢ ᱮᱱᱠᱷᱟᱱ ᱱᱚᱣᱟ ᱠᱚᱫᱚ ᱱᱚᱜᱼᱚ ᱱᱚᱝᱠᱟᱱᱟᱜ ᱯᱷᱩᱴᱟᱹᱜᱼᱟ ᱛᱟᱵᱚᱱ, ᱧᱮᱞ ᱧᱚᱜ ᱯᱮ᱾ ᱟᱹᱰᱤ ᱪᱮᱦᱨᱟ ᱧᱮᱞᱚᱜ ᱠᱟᱱᱟ᱾ ᱜᱤᱫᱽᱨᱟᱹ ᱠᱚ ᱱᱟᱦᱟᱜ ᱱᱚᱣᱟ ᱰᱷᱚᱸᱜᱟ ᱨᱮ ᱱᱟᱦᱟᱜ ᱛᱟᱵᱚᱱ ᱯᱩᱨᱟᱹ ᱠᱚ ᱠᱷᱮᱞᱰᱩ ᱮᱱᱮᱡ ᱡᱚᱝ ᱠᱟᱱᱟ ᱠᱚ ᱛᱟᱵᱚᱱ᱾ ᱟᱫᱚ ᱧᱮᱞ ᱫᱟᱲᱮᱭᱟᱠᱚ ᱠᱟᱱ ᱜᱮᱭᱟ ᱱᱟᱦᱟᱜ ᱯᱮ᱾ ᱛᱟᱵᱚᱱ ᱦᱮᱞᱤᱠᱚᱯᱴᱟᱨ ᱱᱚᱜᱼᱚᱭ ᱱᱚᱝᱠᱟ ᱩᱰᱟᱹᱜ ᱠᱟᱱᱟ, ᱪᱷᱚ ᱨᱟᱣᱩᱱᱰ ᱛᱟᱵᱚᱱ᱾ ᱩᱰᱟᱹᱣ ᱪᱮᱫ ᱞᱮᱠᱟ ᱩᱰᱟᱹᱜ ᱠᱟᱱᱟ, ᱧᱮᱞ ᱢᱮ, ᱟᱹᱰᱤ ᱵᱷᱮᱜᱟᱨ᱾ ᱱᱚᱛᱮ ᱨᱮ ᱛᱟᱵᱚᱱ ᱧᱮᱞ ᱧᱚᱜ ᱯᱮ ᱱᱟᱦᱟᱜ᱾ ᱜᱤᱫᱽᱨᱟᱹ ᱠᱚ ᱱᱚᱜᱼᱚ ᱱᱚᱝᱠᱟ ᱛᱟᱵᱚᱱ ᱱᱟᱦᱟᱜ ᱱᱤᱛᱚᱜ ᱥᱤᱧ ᱢᱟᱨᱥᱟᱞ ᱫᱚ ᱱᱟᱦᱟᱜ ᱧᱮᱞᱚᱜ ᱠᱟᱱᱟ ᱛᱟᱵᱚᱱ᱾ ᱥᱟᱫᱟ ᱥᱤᱫᱟᱹ ᱫᱷᱟᱨᱟ ᱜᱮ ᱞᱟᱭᱤᱴ ᱠᱚ ᱱᱟᱦᱟᱜ ᱛᱟᱵᱚᱱ ᱫᱤᱱᱮ ᱧᱤᱫᱟᱹ ᱫᱚ ᱟᱹᱰᱤ ᱱᱟᱦᱟᱜ ᱠᱚ ᱡᱩᱞᱟ ᱪᱮ, ᱯᱩᱨᱟᱹ ᱠᱷᱟᱥ, ᱯᱩᱨᱟᱹ ᱪᱮᱦᱨᱟ ᱛᱟᱵᱚᱱ ᱧᱮᱞᱚᱜᱼᱟ᱾ ᱟᱫᱚ ᱱᱚᱝᱠᱟ ᱥᱟᱫᱟ ᱥᱤᱫᱟᱹ ᱞᱮᱠᱟ᱾ ᱟᱫᱚ ᱧᱮᱞ ᱠᱚ ᱦᱩᱰᱤᱧ ᱦᱩᱰᱤᱧ ᱜᱤᱫᱽᱨᱟᱹ ᱠᱚ ᱧᱮᱞ ᱧᱚᱜ ᱠᱚᱯᱮ, ᱯᱩᱨᱟᱹ ᱜᱟᱹᱰᱤ ᱠᱚ ᱞᱟᱜᱟᱭᱮᱜᱼᱟ᱾ ᱱᱚᱣᱟ ᱠᱚᱯ ᱠᱚ ᱛᱟᱵᱚᱱ ᱧᱮᱞ ᱧᱚᱜ ᱯᱮ, ᱵᱷᱮᱜᱟᱨ ᱵᱷᱮᱜᱟᱨ ᱟᱭᱴᱮᱢ ᱨᱮᱱᱟᱜ᱾ ᱱᱚᱣᱟ ᱠᱚᱨᱮ ᱚᱱᱟ ᱛᱷᱟᱹᱨᱤ ᱠᱚ, ᱜᱤᱞᱟᱹᱥ ᱠᱚ᱾ ᱟᱭᱢᱟ ᱞᱮᱠᱟᱱ ᱥᱟᱢᱟᱱ ᱠᱚᱜᱮ ᱱᱟᱜ ᱠᱚ ᱟᱹᱜᱩ ᱥᱮᱴᱮᱨ ᱟᱠᱟᱫ ᱛᱟᱵᱚᱱ, ᱧᱮᱞ ᱧᱚᱜ ᱯᱮ᱾ ᱢᱮᱡᱤᱠ ᱥᱮᱴ ᱛᱟᱵᱚᱱ 20 ᱴᱟᱠᱟ᱾ ᱧᱮᱞ ᱧᱟᱢᱚᱜ ᱠᱟᱱᱟ ᱢᱚᱜᱽ ᱠᱚ, ᱱᱚᱜᱼᱚ ᱱᱟ ᱪᱮᱫ ᱜᱤᱫᱽᱨᱟᱹ ᱠᱚᱣᱟᱜ ᱠᱷᱮᱲᱚᱱᱟ ᱠᱚ, ᱟᱨ ᱱᱚᱜᱼᱚ ᱱᱚᱝᱠᱟ ᱟᱭᱢᱟ ᱞᱮᱠᱟᱱ ᱥᱟᱢᱟᱱ ᱠᱚ, ᱡᱷᱩᱞᱟᱹ ᱯᱷᱩᱞᱟᱹ ᱠᱷᱚᱱ ᱤᱫᱤ ᱠᱟᱛᱮ ᱛᱟᱵᱚᱱ ᱡᱚᱛᱚ ᱯᱷᱤᱠᱥ ᱨᱮᱴ 20 ᱴᱟᱠᱟ᱾ ᱟᱨ ᱦᱚᱲ ᱢᱟ ᱦᱚᱲ ᱠᱤᱨᱤᱧ ᱞᱟᱹᱜᱤᱫ ᱛᱟᱵᱚᱱ ᱫᱚᱠᱟᱱ ᱨᱮ ᱯᱩᱨᱟᱹ ᱯᱮᱨᱮᱡ᱾ ᱠᱚ ᱱᱟᱦᱟᱜ ᱠᱚ ᱚᱰᱚᱠ ᱟᱠᱟᱜᱼᱟ ᱟᱵᱚ ᱪᱤᱠᱤ ᱨᱮᱱᱟᱜ ᱛᱟᱵᱚᱱ, ᱟᱵᱚ ᱥᱟᱶᱛᱟ ᱨᱮᱱᱟᱜ ᱚᱞᱪᱤᱠᱤ ᱨᱮᱱᱟᱜ ᱛᱟᱵᱚᱱ᱾ ᱧᱮᱞ ᱧᱟᱢ ᱯᱮ ᱛᱟᱵᱚᱱ ᱱᱚᱰᱮ ᱟᱭᱢᱟ ᱞᱮᱠᱟᱱ ᱛᱟᱵᱚᱱ ᱢᱮᱱᱟᱜᱼᱟ ᱚᱞᱪᱤᱠᱤ ᱯᱚᱛᱚᱵ ᱠᱚ, ᱦᱚᱲ ᱥᱮᱨᱮᱧ ᱠᱷᱚᱱ ᱤᱫᱤ ᱠᱟᱛᱮ, ᱨᱚᱱᱚᱲ ᱠᱷᱚᱱ ᱤᱫᱤ ᱠᱟᱛᱮ ᱛᱟᱵᱚᱱ, ᱯᱟᱹᱨᱥᱤ ᱯᱚᱦᱟ ᱠᱚ, ᱮᱞᱠᱷᱟ ᱠᱚ, ᱥᱟᱬᱮᱥ ᱯᱚᱛᱚᱵ ᱠᱷᱚᱱ ᱟᱭᱢᱟ ᱞᱮᱠᱟᱱ ᱛᱟᱵᱚᱱ᱾ ᱧᱮᱞ ᱧᱟᱢ ᱯᱮ ᱱᱚᱰᱮ᱾ ᱟᱨ ᱛᱤᱱᱟᱹᱜ ᱫᱤᱱ ᱫᱷᱟᱹᱵᱤᱡ ᱜᱚᱢᱠᱮ ᱱᱟᱦᱟᱜ ᱱᱚᱰᱮ ᱫᱚ ᱱᱟᱦᱟᱜ ᱱᱚᱣᱟ ᱱᱟᱦᱟᱜ ᱪᱟᱹᱞᱩ ᱠᱚᱜᱼᱟ, ᱱᱚᱣᱟ ᱯᱚᱛᱚᱵ ᱟᱹᱠᱷᱨᱤᱧ ᱠᱚ? ᱦᱮᱸ? ᱟᱨ ᱢᱤᱫ ᱦᱟᱴ ᱟᱫᱷᱟ ᱜᱟᱱ ᱛᱟᱵᱚᱱ, ᱦᱮᱸ ᱥᱮ? ᱟᱨ ᱢᱤᱫ ᱦᱟᱴ ᱟᱫᱷᱟ ᱜᱟᱱ ᱦᱟᱸᱜ ᱞᱟᱜᱟᱣ ᱠᱚᱜ ᱛᱟᱵᱚᱱ᱾ ᱡᱟᱦᱟᱸ ᱛᱤᱱᱟᱹᱜ ᱜᱮ ᱱᱟᱦᱟᱜ ᱯᱚᱛᱚᱵ ᱠᱚᱯᱮ ᱫᱚᱨᱠᱟᱨᱚᱜᱼᱟ ᱛᱟᱵᱚᱱ, ᱞᱟᱠᱪᱟᱨ ᱥᱮᱨᱮᱧ ᱠᱷᱚᱱ ᱤᱫᱤ ᱠᱟᱛᱮ ᱟᱭᱢᱟ ᱞᱮᱠᱟᱱᱟᱜ ᱯᱚᱛᱚᱵ ᱠᱚᱜᱮ ᱱᱟᱦᱟᱜ ᱢᱮᱱᱟᱜᱼᱟ ᱟᱵᱚᱣᱟᱜ ᱪᱤᱠᱤ ᱨᱮᱱᱟᱜ ᱛᱟᱵᱚᱱ᱾ ᱡᱚᱛᱚ ᱜᱮ ᱥᱮᱴᱮᱨᱚᱜ ᱢᱟ, ᱤᱫᱤ ᱢᱟ ᱛᱟᱵᱚᱱ᱾ ᱡᱟᱦᱟᱸ ᱛᱤᱱᱟᱹᱜ ᱜᱮ ᱱᱟᱦᱟᱜ ᱯᱮ ᱫᱚᱨᱠᱟᱨᱚᱜᱼᱟ ᱛᱟᱵᱚᱱ᱾ ᱱᱚᱛᱮ ᱨᱮᱱᱟᱜ ᱠᱚᱱᱴᱟᱠᱴ ᱱᱚᱢᱵᱚᱨ ᱛᱟᱵᱚᱱ ᱱᱩᱠᱤᱱᱟᱜ, ᱟᱹᱵᱤᱱᱟᱜ ᱠᱟᱱ ᱜᱮᱭᱟ ᱥᱮ? ᱦᱮᱸ᱾ ᱠᱚᱱᱴᱟᱠᱴ ᱱᱚᱢᱵᱚᱨ ᱛᱟᱵᱚᱱ ᱧᱮᱞ ᱧᱟᱢ ᱯᱮ, ᱱᱚᱣᱟ ᱠᱚᱱᱴᱟᱠᱴ ᱱᱚᱢᱵᱚᱨ ᱠᱚᱨᱮ ᱜᱮ ᱱᱟᱦᱟᱜ ᱠᱚᱱᱴᱟᱠᱴ ᱢᱟ, ᱡᱟᱦᱟᱸ ᱛᱤᱱᱟᱹᱜ ᱜᱮ ᱱᱟᱦᱟᱜ ᱯᱚᱛᱚᱵ ᱠᱚᱯᱮ ᱫᱚᱨᱠᱟᱨᱚᱜᱼᱟ ᱛᱟᱵᱚᱱ, ᱱᱩᱠᱤᱱ ᱜᱚᱢᱠᱮ ᱛᱟᱹᱠᱤᱱ ᱴᱷᱮᱱ ᱱᱟᱦᱟᱜ ᱠᱚᱱᱴᱟᱠᱴ ᱯᱮ ᱛᱟᱵᱚᱱ᱾ ᱟᱛᱳ ᱫᱚ ᱱᱟᱦᱟᱜ ᱵᱚᱞᱨᱟᱢᱯᱩᱨ, ᱞᱳᱦᱟᱥᱤᱲᱟ ᱛᱟᱵᱚᱱ, ᱯᱳᱥᱴ ᱚᱯᱷᱤᱥ ᱫᱚ ᱵᱟᱭᱟ ᱵᱤᱡᱮᱛᱟᱲᱟ᱾ ᱟᱵᱚᱣᱟᱜ ᱥᱟᱶᱛᱟ ᱨᱮᱱᱟᱜ ᱥᱟᱯᱟᱵ ᱠᱚ ᱱᱟᱦᱟᱜ ᱠᱚ ᱟᱹᱜᱩ ᱥᱮᱴᱮᱨ ᱟᱠᱟᱫ᱾ ᱱᱚᱜᱼᱚᱭ ᱱᱚᱣᱟ ᱧᱮᱞ ᱫᱟᱲᱮᱭᱟᱜ ᱠᱟᱱ ᱜᱮᱭᱟ ᱯᱮ, ᱛᱩᱢᱫᱟᱜ ᱴᱟᱢᱟᱠ ᱠᱷᱚᱱ ᱤᱫᱤ ᱠᱟᱛᱮ ᱛᱤᱨᱭᱳ ᱟᱜᱼᱥᱟᱨ ᱠᱚ, ᱥᱟᱠᱣᱟ ᱠᱚ, ᱟᱨ ᱵᱟᱝ ᱱᱟᱦᱟᱜ ᱱᱚᱜᱼᱚᱭ ᱱᱚᱣᱟ ᱠᱚ ᱛᱟᱵᱚᱱ ᱧᱮᱞ ᱧᱚᱜ ᱯᱮ, ᱱᱚᱜᱼᱚᱭ ᱱᱚᱣᱟ ᱠᱚ ᱪᱮᱫ ᱪᱮᱛᱟᱱ ᱠᱚ ᱪᱚᱝ ᱛᱟᱵᱚᱱ᱾ ᱟᱨ ᱱᱚᱣᱟ ᱢᱟ ᱱᱟᱦᱟᱜ ᱤᱭᱟᱹ ᱠᱟᱱᱟ ᱛᱟᱵᱚᱱ, ᱪᱮᱫ ᱤᱧ ᱢᱮᱱᱟ, ᱪᱩᱲᱤ ᱠᱚᱜᱮ, ᱢᱟᱞᱟ ᱠᱚᱜᱮ ᱛᱟᱵᱚᱱ᱾ ᱱᱚᱣᱟ ᱫᱚ ᱡᱟᱦᱮᱨ ᱵᱚᱸᱜᱟ ᱵᱩᱨᱩ ᱠᱚᱨᱮ ᱜᱮ ᱱᱟᱦᱟᱜ ᱞᱟᱜᱟᱜᱼᱟ᱾ ᱱᱚᱣᱟ ᱢᱟ ᱱᱟᱦᱟᱜ ᱯᱮ ᱞᱟᱹᱭ ᱟᱠᱟᱫ ᱯᱮᱜᱮ, ᱡᱷᱟᱨᱱᱟ ᱠᱚᱨᱮ ᱦᱚᱸ ᱚᱸᱰᱮ ᱦᱚᱸ ᱱᱟᱦᱟᱜ ᱠᱚ ᱟᱹᱜᱩ ᱥᱮᱴᱮᱨ ᱞᱟᱜ ᱜᱮᱭᱟ, ᱦᱮᱸ ᱥᱮ᱾ ᱚᱱᱠᱟ ᱜᱮ ᱛᱟᱵᱚᱱ ᱦᱟᱱᱮ ᱪᱷᱟᱭᱚᱢ ᱠᱚ, ᱠᱟᱹᱯᱤ ᱠᱷᱟᱰᱟ ᱠᱚ ᱛᱟᱵᱚᱱ, ᱟᱵᱚᱣᱟᱜ ᱡᱟᱦᱟᱸ ᱛᱤᱱᱟᱹᱜ ᱜᱮ ᱱᱟᱦᱟᱜ᱾ ᱱᱚᱣᱟ ᱫᱚ ᱛᱤᱱᱟᱹᱜ ᱫᱟᱢ ᱟᱠᱟᱱᱟ? ᱫᱟᱵᱟᱝᱠᱤ, PS ᱛᱟᱵᱚᱱ ᱯᱚᱴᱠᱟ, ᱤᱥᱴ ᱥᱤᱝᱵᱷᱩᱢ᱾ ᱥᱮᱫᱟᱭᱟᱜ ᱮᱱᱮᱡ ᱥᱮᱨᱮᱧ ᱥᱟᱯᱟᱵ ᱠᱚ ᱛᱟᱵᱚᱱ᱾ ᱴᱷᱤᱠ ᱜᱮᱭᱟ, ᱡᱟᱦᱟᱸᱭ ᱠᱚ ᱱᱟᱜ ᱯᱮ ᱫᱚᱨᱠᱟᱨᱚᱜᱼᱟ ᱛᱟᱵᱚᱱ, ᱥᱮᱴᱮᱨᱚᱜ ᱢᱟ᱾ ᱟᱫᱚ ᱱᱚᱣᱟ ᱛᱩᱢᱫᱟᱜ ᱴᱟᱢᱟᱠ ᱛᱤᱨᱭᱳ ᱵᱟᱱᱟᱢ ᱠᱚ ᱦᱟᱛᱟᱣ, ᱡᱟᱦᱟᱸ ᱛᱤᱱᱟᱹᱜ ᱜᱮ ᱱᱟᱜ ᱱᱚᱝᱠᱟ ᱜᱮ ᱱᱟᱜ ᱞᱟᱜᱟᱣ ᱠᱚᱜᱼᱟ ᱛᱟᱵᱚᱱ, ᱟᱨ ᱢᱤᱫ ᱦᱟᱴ ᱜᱟᱱ ᱪᱮ ᱟᱨ ᱢᱤᱫ ᱦᱟᱴ ᱠᱷᱚᱱ ᱡᱟᱹᱥᱛᱤ ᱫᱷᱟᱨᱟ ᱜᱮ ᱛᱟᱵᱚᱱ, ᱦᱮᱸ ᱥᱮ᱾ ᱟᱨ ᱡᱟᱦᱟᱸ ᱛᱤᱱᱟᱹᱜ ᱱᱟᱜ ᱯᱮ ᱫᱚᱨᱠᱟᱨᱚᱜᱼᱟ ᱛᱟᱵᱚᱱ, ᱧᱮᱞ ᱧᱚᱜ ᱯᱮ, ᱠᱚᱱᱴᱟᱠᱴ ᱱᱚᱢᱵᱚᱨ ᱱᱟᱜ ᱚᱸᱰᱮ ᱧᱮᱞ ᱧᱚᱜᱚᱜ ᱠᱟᱱᱟ᱾ ᱱᱩᱠᱩ ᱫᱚ ᱱᱟᱜ ᱫᱟᱵᱟᱝᱠᱤ ᱠᱷᱚᱱ ᱱᱟᱜ ᱠᱚ ᱥᱮᱴᱮᱨ ᱟᱠᱟᱱᱟ ᱛᱟᱵᱚᱱ, ᱯᱚᱴᱠᱟ, ᱤᱥᱴ ᱥᱤᱝᱵᱷᱩᱢ, ᱡᱷᱟᱲᱠᱷᱚᱸᱰ ᱫᱤᱥᱚᱢ᱾ ᱟᱨ ᱱᱚᱢᱵᱚᱨ ᱠᱚ ᱱᱟᱜ ᱛᱟᱵᱚᱱ ᱧᱮᱞ ᱧᱚᱜ ᱯᱮ᱾ A few moments later. ᱟᱨ ᱱᱚᱜᱼᱚ ᱱᱚᱝᱠᱟ ᱛᱟᱵᱚᱱ ᱧᱮᱞ ᱧᱚᱜ ᱯᱮ, ᱵᱷᱤᱲ ᱠᱚᱫᱚ ᱟᱹᱰᱤ ᱚᱴᱷᱚᱝ, ᱟᱹᱰᱤ ᱥᱚᱠᱛᱚ, ᱟᱹᱰᱤ ᱥᱚᱠᱛᱚ ᱠᱷᱟᱹᱞᱤ ᱵᱚᱦᱚᱜ ᱜᱮ ᱯᱟᱞᱮ ᱠᱚ ᱧᱮᱞ ᱧᱟᱢᱮᱫᱼᱟ᱾ ᱯᱩᱨᱟᱹ ᱛᱟᱵᱚᱱ ᱦᱚᱲ ᱧᱮᱞ ᱠᱚᱫᱚ ᱯᱩᱨᱟᱹ ᱱᱟᱣᱟ ᱥᱟᱹᱲᱤ ᱠᱚ ᱧᱮᱧᱮᱞ ᱞᱟᱹᱜᱤᱫ᱾ ᱪᱤᱠᱟᱹᱭᱟᱵᱚᱱ? ᱨᱟᱭᱨᱚᱝᱯᱩᱨ ᱛᱟᱵᱚᱱ ᱦᱚᱲ ᱧᱮᱞ ᱛᱮᱜᱮ ᱠᱷᱟᱹᱞᱤ ᱯᱮᱨᱮᱡ ᱪᱟᱵᱟ ᱟᱠᱟᱱᱟ ᱠᱚ, ᱠᱚᱲᱟ ᱠᱩᱲᱤ ᱡᱚᱛᱚ᱾ ᱟᱨ ᱛᱟᱵᱚᱱ ᱱᱚᱣᱟ ᱨᱚᱛᱷᱚ ᱠᱷᱚᱱ ᱦᱟᱱᱟ ᱥᱟᱦᱟ ᱨᱮ ᱢᱮᱱᱟᱜ ᱛᱟᱵᱚᱱ ᱟᱨᱦᱚᱸ ᱟᱹᱰᱤ ᱜᱟᱱ ᱢᱮᱱᱟᱜ ᱠᱚᱣᱟ᱾ ᱱᱚᱣᱟ ᱯᱟᱹᱪᱷᱞᱟᱹ ᱥᱟᱦᱟ ᱨᱮᱜᱮ ᱛᱟᱵᱚᱱ ᱩᱱᱟᱹᱜ ᱥᱚᱠᱛᱚ ᱵᱷᱤᱲ᱾ ᱵᱟᱹᱠᱤ ᱢᱮᱱᱟᱜ ᱜᱮᱭᱟ᱾ ᱦᱚᱸ, ᱧᱮᱧᱮᱞ ᱵᱟᱠᱷᱨᱟ ᱛᱟᱵᱚᱱ ᱧᱮᱞ ᱠᱚᱯᱮ ᱦᱚᱲ᱾ ᱞᱟᱛᱟᱨ ᱨᱮᱫᱚ ᱪᱮᱫ? ᱞᱟᱛᱟᱨ ᱨᱮᱢᱟ ᱵᱟᱠᱚ ᱥᱟᱵ ᱠᱟᱱ ᱜᱮᱭᱟ, ᱚᱱᱟ ᱢᱟ ᱵᱟᱲᱟᱭ ᱠᱟᱛᱷᱟ ᱜᱮ ᱛᱟᱵᱚᱱ᱾ ᱯᱩᱨᱟᱹ ᱚᱱᱟ ᱪᱮᱛᱟᱱ ᱠᱷᱚᱱ ᱠᱚ ᱧᱮᱞᱮᱜᱼᱟ, ᱧᱮᱞ ᱧᱚᱜ ᱢᱟ ᱡᱩᱢ ᱧᱚᱜ, ᱡᱩᱢ ᱧᱚᱜ ᱠᱚ ᱛᱟᱵᱚᱱ ᱧᱮᱞ ᱧᱚᱜ ᱠᱚ᱾ ᱯᱩᱨᱟᱹ ᱪᱮᱛᱟᱱ ᱠᱷᱚᱱ ᱧᱮᱞ ᱨᱮᱦᱚᱸ ᱢᱟᱱᱮ ᱯᱩᱨᱟᱹ ᱪᱮᱦᱨᱟ ᱫᱷᱟᱨᱟ ᱞᱮ ᱧᱮᱞ ᱢᱟ᱾ ᱩᱱᱠᱩ ᱚᱱᱟ ᱪᱮᱛᱟᱱ ᱠᱚᱨᱮ ᱛᱟᱵᱚᱱ᱾ ᱟᱨ ᱱᱤᱛᱚᱜ ᱫᱚ ᱱᱟᱜ ᱥᱟᱢᱟᱝ ᱥᱮᱫ ᱱᱟᱜ ᱵᱚ ᱦᱮᱡ ᱮᱱᱟ, ᱵᱟᱭᱯᱟᱥ ᱦᱚᱨ ᱥᱮᱫ ᱛᱟᱵᱚᱱ᱾ ᱟᱨ ᱱᱚᱣᱟ ᱥᱟᱭᱤᱰ ᱠᱚ ᱛᱟᱵᱚᱱ ᱚᱱᱠᱟ ᱜᱮ ᱱᱟᱜ ᱧᱮᱧᱮᱞ ᱞᱟᱹᱜᱤᱫ ᱛᱮᱫᱚ ᱦᱚᱲ ᱠᱚ ᱯᱩᱨᱟᱹ ᱢᱮᱱᱟᱜ ᱠᱚᱣᱟ᱾ ᱟᱹᱰᱤ ᱥᱚᱠᱛᱚ ᱛᱟᱵᱚᱱ ᱯᱩᱨᱟᱹ ᱫᱟᱨᱮ ᱠᱷᱚᱱ ᱫᱟᱨᱮ ᱠᱚᱨᱮ ᱠᱚ ᱫᱮᱡ ᱟᱠᱟᱱᱟ ᱧᱮᱧᱮᱞ ᱞᱟᱹᱜᱤᱫ᱾ ᱧᱮᱞ ᱫᱟᱲᱮᱭᱟᱜ ᱠᱟᱱ ᱜᱮᱭᱟ ᱯᱮ, ᱧᱮᱞ ᱵᱟᱠᱷᱨᱟ ᱛᱤᱱᱟᱹᱜ ᱨᱟᱹᱥᱠᱟᱹ᱾ ଆଉ ଭୋଗ ବାକି ଲାଗିବ ନାହିଁ। ମୁଁ କହିଦଉଛି, ଯାହା ନେବାର ଅଛି ଭୋଗ ବାକି ପଳେଇ ଆସ। ଆମର ସମୟ ହେଇଗଲାଣି, ଆଉ ଭୋଗ ଲାଗିବ ନାହିଁ। ଆଉ ଭୋଗ ଲାଗିବ ନାହିଁ। ଯାହାର ଭୋଗ ଅଛି ନେଇ ଆସ, ଯାହାର ଭୋଗ ଅଛି ନେଇ ଆସ। ଭାବନି ତୁମ ଘରେ ଘରେ ଲାଗିବ। 02। ଥାଉ, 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 ଖୋଲନି। ନା, ଖୋଲନି, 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 ଖୋଲନି। ᱱᱚᱨᱢᱟ ᱦᱚᱲ ᱧᱮᱧᱮᱞ ᱞᱟᱹᱜᱤᱫ ᱛᱟᱵᱚᱱ ᱟᱨ ᱚᱠᱚᱭ ᱠᱚ ᱪᱮᱫ ଗୋଟେ, ଗୋଟେ, ଗୋଟେ ମାର, ଗୋଟେ ମାର। ଆଉ ଛାଡ଼ି। ᱱᱚᱜᱼᱚᱭ ᱱᱚᱝᱠᱟ ᱛᱟᱵᱚᱱ ᱧᱮᱞ ᱠᱮᱜᱼᱟ ᱯᱮ ᱛᱮᱦᱮᱧᱟᱜ ᱵᱷᱤᱰᱤᱭᱳ ᱫᱚ ᱚᱠᱟ ᱞᱮᱠᱟ ᱯᱮ ᱵᱩᱡᱷᱟᱹᱣ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱥᱟᱵᱥᱠᱨᱟᱭᱤᱵ ᱯᱮ, ᱪᱮᱫᱟᱜ ᱥᱮ ᱟᱨ ᱚᱱᱟ ᱠᱚᱜᱮ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱨᱮᱜᱮ ᱞᱤᱧ ᱛᱟᱦᱮᱱ ᱠᱟᱱᱟ ᱛᱟᱵᱚᱱ᱾ ᱟᱨ ᱱᱤᱛᱚᱜ ᱫᱚ ᱱᱟᱜ ᱚᱨ ᱦᱚᱸ ᱪᱟᱹᱞᱩ ᱟᱠᱟᱱ ᱜᱮᱭᱟ ᱛᱟᱵᱚᱱ, ᱦᱟᱱᱟ ᱨᱟᱭᱨᱚᱝᱯᱩᱨ ᱡᱟᱦᱟᱸ ᱚᱱᱟ ᱜᱩᱞᱟᱹᱭ ᱱᱟᱜ ᱠᱚ ᱢᱮᱛᱟᱜ ᱠᱟᱱᱟ, ᱛᱚ ᱚᱱᱟ ᱜᱩᱞᱟᱹᱭ ᱫᱷᱟᱹᱵᱤᱡ ᱱᱟᱜ ᱠᱚ ᱚᱨ ᱤᱫᱤᱭᱟ ᱵᱟᱝ ᱱᱟᱜ ᱵᱟᱝ ᱫᱚ ᱛᱟᱵᱚᱱ᱾ ᱟᱨ ᱱᱤᱛᱚᱜ ᱫᱚ ᱱᱟᱜ ᱡᱟᱦᱟᱸ ᱛᱤᱱᱟᱹᱜ ᱠᱚ ᱨᱚᱛᱷᱚ ᱠᱷᱚᱱᱟᱜ ᱠᱚ ᱚᱨ ᱵᱟᱲᱟ ᱠᱮᱜᱼᱟ ᱛᱟᱵᱚᱱ ᱟᱨ ᱵᱟᱝ ᱱᱟᱜ ᱠᱚ ᱧᱮᱞ ᱵᱟᱲᱟ ᱠᱮᱜᱼᱟ, ᱱᱤᱛᱚᱜ ᱫᱚ ᱚᱱᱟ ᱢᱤᱱᱟ ᱵᱟᱡᱟᱨ ᱥᱮᱫ ᱜᱮ ᱱᱟᱜ ᱠᱚ ᱥᱮᱱᱚᱜ ᱠᱟᱱᱟ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾